ᱡᱚᱦᱟᱨ ᱜᱮ ᱥᱟᱱᱟᱢ ᱜᱟᱛᱮ ᱠᱚ, ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ HN Santali ᱛᱮ᱾ ᱛᱚ ᱛᱮᱦᱮᱧᱟᱜ ᱵᱷᱤᱰᱤᱭᱳ ᱨᱮᱵᱚ ᱨᱚᱯᱚᱲᱟ ᱡᱮ ᱦᱤᱡᱩᱜ ᱠᱟᱱ ᱫᱤᱱ ᱨᱮ ᱥᱚᱨᱠᱟᱨ ᱛᱚᱨᱚᱯᱷ ᱠᱷᱚᱱ ᱢᱤᱫᱴᱟᱝ ᱟᱯᱥ ᱦᱤᱡᱩᱜ ᱠᱟᱱᱟ, ᱡᱟᱦᱟᱸ ᱛᱮᱫᱚ ᱤᱭᱟᱹ ᱠᱚ ᱵᱚᱫᱚᱞᱟ, ᱟᱫᱷᱟᱨ ᱨᱮ ᱡᱟᱦᱟᱸ ᱠᱚ ᱵᱚᱫᱚᱞ ᱠᱚ ᱵᱮᱱ ᱞᱟᱜᱼᱟ, ᱡᱟᱦᱟᱸ ᱠᱚ ᱰᱮᱴ ᱚᱯᱷ ᱵᱟᱨᱛᱷ ᱰᱮ ᱟᱨ ᱧᱩᱛᱩᱢ ᱵᱚᱫᱚᱞ, ᱥᱟᱶᱛᱮ ᱮᱰᱨᱮᱥ ᱵᱚᱫᱚᱞ, ᱥᱟᱶᱛᱮ ᱱᱚᱢᱵᱚᱨ ᱞᱤᱝᱠ, ᱱᱚᱣᱟ ᱠᱚ ᱡᱟᱦᱟᱸ ᱵᱟᱝ ᱦᱩᱭ ᱫᱟᱲᱮᱭᱟᱜ ᱠᱟᱱ ᱛᱟᱦᱮᱸ ᱫᱚ, ᱚᱱᱟ ᱵᱚᱱᱫ ᱞᱟᱜᱼᱟ ᱠᱚ᱾ ᱟᱨ ᱱᱤᱛᱚᱜ ᱚᱱᱟ ᱦᱤᱡᱩᱜ ᱠᱟᱱ ᱫᱤᱱ ᱨᱮ ᱱᱚᱣᱟ ᱱᱟᱜ ᱠᱚ ᱠᱷᱩᱞᱟᱹᱭᱟ ᱟᱨ ᱡᱚᱛᱚ ᱨᱟᱲᱟᱜᱼᱟ᱾ ᱱᱤᱡᱮ ᱱᱤᱡᱮ ᱛᱮᱜᱮ ᱮᱰᱨᱮᱥ, ᱰᱮᱴ ᱚᱯᱷ ᱵᱟᱨᱛᱷ ᱰᱮ, ᱥᱟᱶᱛᱮ ᱧᱩᱛᱩᱢ ᱟᱨ ᱚᱱᱠᱟᱱᱟᱜ ᱡᱟᱦᱟᱸ ᱪᱮᱧᱡᱽ, ᱢᱟᱱᱮ ᱯᱤᱛᱟ, ᱟᱯᱟᱛ ᱮᱸᱜᱟᱛᱟᱜ ᱧᱩᱛᱩᱢ ᱠᱚᱦᱚᱸ ᱵᱚᱫᱚᱞ ᱫᱟᱲᱮᱭᱟᱜᱼᱟ᱾ ᱵᱟᱹᱠᱤ ᱛᱟᱦᱮᱸᱭᱮᱱᱟ ᱵᱟᱭᱳᱢᱮᱴᱨᱤᱠ, ᱡᱟᱦᱟᱸ ᱫᱚ ᱠᱟᱹᱴᱩᱵ, ᱢᱮᱫ, ᱱᱚᱣᱟ ᱠᱚᱨᱮᱱᱟᱜ ᱯᱷᱳᱴᱳ ᱠᱚ ᱦᱟᱛᱟᱣ ᱡᱚᱦᱚᱜ ᱫᱚ ᱥᱚᱨᱠᱟᱨᱤ ᱟᱫᱷᱟᱨ ᱠᱮᱱᱫᱨᱚ ᱜᱮ ᱪᱟᱞᱟᱣ ᱦᱩᱭᱩᱜᱼᱟ᱾ ᱛᱚ ᱟᱥᱟᱭᱟᱹᱧ ᱱᱚᱣᱟ ᱵᱤᱥᱚᱭ ᱛᱮ ᱟᱯᱮ ᱩᱱᱟᱹᱜ ᱠᱟᱛᱷᱟ ᱵᱟᱯᱮ ᱵᱟᱲᱟᱭ ᱞᱮᱫ ᱠᱷᱟᱱ ᱫᱚ ᱱᱚᱣᱟ ᱵᱷᱤᱰᱤᱭᱳ ᱦᱚᱛᱮ ᱛᱮᱯᱮ ᱵᱟᱲᱟᱭ ᱠᱮᱜᱼᱟ᱾ ᱛᱚ ᱱᱚᱝᱠᱟ ᱜᱮ ᱠᱟᱹᱴᱤᱡ ᱠᱟᱹᱴᱤᱡ ᱟᱨ ᱟᱹᱰᱤ ᱵᱟᱲᱟᱭ ᱡᱚᱝ ᱠᱟᱛᱷᱟ ᱟᱯᱮ ᱥᱟᱢᱟᱝ ᱨᱮ ᱟᱹᱜᱩ ᱞᱟᱹᱜᱤᱫ ᱛᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱦᱤᱡᱩᱜ ᱠᱟᱱ ᱫᱤᱱ ᱨᱮ ᱟᱨ ᱢᱤᱫᱴᱮᱱ ᱱᱟᱣᱟ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱦᱟᱨ ᱜᱮ᱾